ᱡᱷᱟᱲᱠᱷᱚᱸᱰ ᱵᱳᱨᱤᱭᱳ ᱨᱤᱱᱤᱡ ᱮᱢᱮᱞᱮ ᱞᱚᱵᱤᱱ ᱦᱮᱢᱵᱽᱨᱚᱢ ᱵᱳᱭᱨᱤᱡᱳᱨ ᱯᱨᱚᱠᱷᱚᱸᱰ, ᱡᱟᱦᱟᱸ ᱫᱚ ᱦᱟᱲᱟᱠ ᱛᱮ ᱥᱮᱴᱮᱨ ᱞᱮᱱᱟᱭ, ᱡᱟᱦᱟᱸ ᱨᱮ ᱟᱹᱛᱩ ᱦᱚᱲ ᱟᱹᱰᱤ ᱱᱟᱯᱟᱭ ᱥᱟᱹᱦᱤᱡ ᱛᱮ ᱥᱟᱹᱜᱩᱱ ᱫᱟᱨᱟᱢ ᱠᱮᱫ ᱠᱚᱣᱟ᱾ ᱮᱢᱮᱞᱮ ᱚᱱᱟ ᱟᱹᱛᱩ ᱨᱮ ᱵᱚᱸᱜᱟ ᱵᱩᱨᱩ ᱠᱟᱛᱮ ᱡᱟᱦᱟᱸ ᱫᱚ 25 ᱠᱮᱵᱤ ᱴᱨᱟᱱᱥᱯᱷᱟᱨᱢᱟᱨ ᱨᱮᱱᱟᱜ ᱮ ᱩᱰᱷᱟᱹᱣ ᱥᱟᱹᱜᱩᱱ ᱠᱮᱫᱟᱭ᱾ ᱥᱟᱶᱛᱮ ᱚᱱᱟ ᱟᱹᱛᱩ ᱨᱮᱱ ᱦᱚᱲ ᱠᱚᱣᱟᱜ ᱮᱴᱠᱮᱴᱚᱬᱮ ᱵᱟᱵᱚᱛᱮ ᱟᱸᱡᱚᱢ ᱠᱮᱫᱟᱭ᱾ ᱟᱨ ᱮ ᱞᱟᱹᱭ ᱠᱮᱫᱟᱭ ᱡᱮ ᱦᱮᱢᱚᱱᱛ ᱥᱚᱨᱠᱟᱨ 1932 ᱠᱷᱟᱹᱛᱤᱭᱟᱱ ᱞᱮᱠᱟᱛᱮ ᱥᱟᱦᱤᱛᱛᱚ ᱱᱤᱛᱤ ᱟᱨ ᱱᱤᱭᱳᱡᱚᱱ ᱱᱤᱛᱤ ᱵᱮᱱᱟᱣ ᱦᱚᱪᱚ ᱨᱮᱱᱟᱜ ᱠᱩᱨᱩᱢᱩᱴᱩ ᱨᱮ ᱢᱮᱱᱟᱭᱟ᱾ ᱯᱚᱨᱤᱭᱳᱡᱚᱱᱟ ᱨᱮ ᱠᱚᱭᱞᱟ ᱠᱷᱟᱫᱟᱱ ᱨᱮ ᱯᱟᱥᱮᱡ ᱱᱤᱛ ᱦᱟᱹᱵᱤᱡ ᱛᱮ ᱚᱠᱚᱭ ᱦᱚᱸ ᱵᱟᱠᱚ ᱮᱜᱨᱤᱢᱮᱱᱴ ᱟᱠᱟᱫᱟ, ᱵᱟᱠᱚ ᱮᱜᱨᱤᱢᱮᱱᱴ ᱟᱠᱟᱫᱟ ᱱᱚᱰᱮ᱾ ᱟᱨ ᱟᱯᱮ ᱯᱮ ᱵᱟᱲᱟᱭ ᱜᱮᱭᱟ, ᱛᱮᱦᱮᱧ ᱡᱟᱦᱟᱸᱭ ᱫᱚ ᱵᱟᱠᱚ ᱫᱳᱥᱤ ᱫᱟᱲᱮᱭᱟᱹᱧᱟ᱾ ᱛᱮᱦᱮᱧ ᱟᱯᱮ ᱯᱮ ᱵᱟᱲᱟᱭ ᱜᱮᱭᱟ, ᱱᱚᱣᱟ ᱯᱟᱛᱟ ᱴᱟᱺᱰᱤ ᱛᱟᱦᱮᱸ ᱠᱟᱱᱟ ᱵᱷᱩᱸᱰᱟᱹᱭ ᱨᱮ, ᱩᱱ ᱡᱚᱠᱷᱚᱱ ᱱᱚᱛᱮ ᱵᱟᱠᱚ ᱞᱟᱣ ᱟᱠᱟᱫ ᱛᱟᱦᱮᱸᱫ, ᱥᱤᱢᱲᱟᱹ ᱥᱮᱫ ᱠᱚ ᱞᱟᱭᱮᱫ ᱛᱟᱦᱮᱸᱫ᱾ ᱥᱟᱯᱛᱟᱦ ᱥᱟᱯᱛᱟᱦ ᱤᱧ ᱢᱤᱴᱤᱝ ᱮᱫ ᱛᱟᱦᱮᱸᱫ, ᱯᱨᱚᱛᱮᱠ ᱥᱟᱯᱛᱟᱦ ᱤᱧ ᱢᱤᱴᱤᱝᱟ᱾ ᱟᱨ ᱦᱚᱲᱤᱧ ᱥᱟᱢᱡᱷᱟᱣ ᱠᱚᱣᱟ, ᱟᱨ ᱦᱚᱲ ᱦᱚᱸᱠᱚ ᱢᱮᱱᱮᱫ ᱛᱟᱦᱮᱸᱫ, "ᱵᱟᱵᱚᱱ ᱟᱲᱟᱜᱟ, ᱵᱟᱵᱚᱱ ᱟᱲᱟᱜᱟ᱾" ᱮᱱᱠᱟ ᱠᱟᱨᱛᱮ ᱠᱟᱨᱛᱮ ᱜᱮ ᱛᱟᱭᱚᱢ ᱛᱮ ᱤᱧ ᱠᱚ ᱵᱟᱹᱜᱤ ᱫᱤᱧᱟ, ᱢᱤᱢᱤᱫ ᱜᱚᱴᱮᱡ ᱛᱮᱠᱚ ᱟᱲᱟᱜ᱾ ᱩᱱᱤ ᱪᱟᱨᱞᱤᱥ ᱯᱷᱚᱡᱤ ᱢᱮᱱ, ᱩᱱᱤ ᱢᱮᱱ ᱠᱮᱫᱟ, "ᱞᱚᱵᱤᱱᱟᱜ ᱡᱟᱭᱜᱟ ᱪᱟᱞᱟᱜ ᱥᱮ ᱤᱧᱟᱹᱜ ᱡᱟᱭᱜᱟ ᱪᱟᱞᱟᱜ, ᱤᱧ ᱱᱩᱠᱨᱤ ᱟᱲᱟᱜ ᱠᱮᱫᱟ, ᱱᱤᱛᱚᱜ ᱫᱚ ᱡᱚᱛᱚ ᱦᱚᱲ ᱠᱚ ᱟᱲᱟᱜ ᱠᱮᱫᱟ᱾" ᱪᱮᱫ ᱱᱟᱛᱤᱡᱟ ᱦᱩᱭᱩᱜ ᱠᱟᱱᱟ ᱱᱤᱛᱚᱜ? ᱱᱚᱰᱮ ᱦᱚᱸᱯᱮ ᱧᱮᱞ ᱠᱟᱫᱟ, ᱦᱟᱹᱨᱟᱠᱷᱟ ᱨᱮ, ᱵᱟᱥᱰᱤᱦᱟᱹ ᱨᱮ, ᱵᱟᱥᱰᱤᱦᱟᱹ ᱨᱮᱦᱚᱸ ᱮᱦᱚᱵ ᱛᱚᱨᱟᱧ ᱵᱚᱱᱫ ᱦᱚᱪᱚ ᱠᱮᱫ ᱠᱚᱣᱟ᱾ ᱤᱥᱠᱮ ᱵᱟᱫ ᱟᱨᱦᱚᱸ ᱦᱟᱱᱟ ᱥᱚᱲᱚᱠ ᱦᱟᱱᱟ ᱥᱟᱨ ᱚᱸᱰᱮ ᱵᱟᱹᱭᱦᱟᱹᱲ ᱨᱮᱧ ᱛᱟᱹᱢᱵᱩ ᱠᱮᱫᱟ, ᱴᱮᱱᱴ ᱤᱧ ᱞᱟᱜᱟᱣ ᱠᱮᱫᱟ᱾ ᱚᱸᱰᱮᱱ ᱠᱚ ᱦᱚᱲ ᱠᱚ, ᱡᱚᱞᱦᱟ ᱠᱚ, ᱞᱚᱦᱟᱨ ᱠᱚ ᱡᱚᱛᱚ ᱠᱷᱤᱪᱲᱤ ᱡᱚᱢ ᱦᱚᱪᱚ ᱠᱚᱣᱟ ᱵᱟᱨ ᱯᱮ ᱫᱤᱱ ᱧᱤᱫᱟᱹ᱾ ᱚᱸᱰᱮ ᱦᱚᱸᱧ ᱛᱟᱦᱮᱸᱭᱮᱱᱟ, ᱧᱤᱫᱟᱹ ᱦᱚᱸᱧ ᱦᱚᱨᱦᱚ ᱠᱮᱫ ᱠᱚᱣᱟ᱾ ᱵᱟᱹᱭ ᱵᱟᱹᱭ ᱛᱮ, ᱵᱟᱹᱭ ᱵᱟᱹᱭ ᱛᱮᱠᱚ ᱵᱟᱡ ᱯᱟᱲᱟᱜ ᱠᱮᱫᱟ᱾ ᱪᱮᱫ ᱤᱧ ᱪᱤᱠᱟᱹᱭᱟ? ᱟᱛᱳ ᱨᱮ ᱛᱤᱱᱟᱹᱜ ᱫᱚᱢ ᱤᱧ ᱢᱤᱴᱤᱝ ᱠᱮᱫᱟ᱾ ᱟᱫᱚ ᱱᱚᱰᱮ ᱦᱚᱸ ᱟᱯᱮ ᱠᱚ ᱯᱨᱚᱵᱞᱮᱢ ᱠᱚ ᱮᱢᱟ ᱯᱮᱭᱟ, ᱞᱟᱞᱚᱪ ᱠᱚ ᱮᱢᱟ ᱯᱮᱭᱟ, ᱮᱥᱟ ᱢᱤᱞᱮᱜᱟ, ᱱᱚᱠᱨᱤ ᱢᱤᱞᱮᱜᱟ, ᱤᱛᱱᱟ ᱯᱚᱭᱥᱟ ᱢᱤᱞᱮᱜᱟ, ᱤᱛᱱᱟ ᱯᱚᱭᱥᱟ ᱢᱤᱞᱮᱜᱟ᱾ ᱟᱫᱚ ᱟᱵᱚᱣᱟᱜ ᱫᱚ ᱦᱚᱲ ᱫᱚ, ᱦᱚᱯᱚᱱ ᱫᱚ ᱡᱟᱭᱜᱟ ᱱᱤᱭᱮ ᱜᱮᱵᱚᱱ ᱛᱟᱦᱮᱸ ᱫᱟᱲᱮᱭᱟᱜᱼᱟ᱾ ᱡᱟᱭᱜᱟ ᱢᱮᱱᱟᱜ ᱠᱷᱟᱡ ᱦᱚᱲ ᱦᱚᱯᱚᱱ ᱢᱮᱱᱟᱜ ᱠᱚᱣᱟ᱾ ᱟᱫᱚ ᱜᱤᱫᱽᱨᱟᱹ ᱠᱚᱫᱚ ᱯᱟᱲᱦᱟᱣ ᱦᱚᱪᱚ ᱠᱚ ᱛᱟᱵᱚᱱ ᱯᱮ, ᱱᱤᱭᱟᱹ ᱜᱤᱧ ᱢᱮᱱᱟ᱾ ᱟᱨ 3 ᱛᱟᱹᱨᱤᱠᱷ, ᱜᱟᱯᱟ ᱫᱚ ᱵᱟᱝ ᱢᱮᱭᱟᱝ, ᱜᱟᱯᱟ ᱫᱚ ᱵᱟᱝ ᱢᱮᱭᱟᱝ ᱫᱚ ᱵᱳᱨᱤᱭᱳ ᱨᱮ, ᱯᱩᱨᱮ ᱵᱳᱨᱤᱭᱳ ᱵᱤᱫᱷᱟᱱ ᱥᱚᱵᱷᱟ ᱨᱮᱱ ᱦᱚᱲ ᱤᱧ ᱱᱮᱣᱛᱟ ᱟᱠᱟᱫ ᱠᱚᱣᱟ᱾ ᱟᱨ ᱛᱮᱦᱮᱧᱟᱜ ᱯᱮᱯᱟᱨ ᱯᱟᱥᱮᱡ ᱯᱮ ᱧᱮᱞ ᱵᱟᱲᱟ ᱠᱮᱫᱟ ᱥᱮ ᱵᱟᱯᱮ ᱧᱮᱞ?